ᱱᱩᱠᱤᱱᱟᱜ ᱢᱚᱪᱟ ᱠᱷᱚᱱᱟᱜ ᱵᱚ ᱟᱸᱡᱚᱢᱟ ᱢᱤᱥᱚᱱ ᱚᱞᱪᱤᱠᱤ ᱵᱟᱠᱷᱨᱟ ᱛᱤᱱᱟᱹᱜ ᱚᱠᱟ ᱞᱮᱠᱟ ᱨᱮᱰᱤ ᱪᱟᱹᱞᱩ ᱟᱠᱟᱱᱟ ᱟᱨ ᱚᱠᱟ ᱚᱠᱟ ᱦᱤᱞᱳᱜ ᱠᱚ ᱯᱟᱲᱦᱟᱣᱮᱫ ᱠᱚᱣᱟ, ᱟᱹᱠᱤᱱᱟᱜ ᱢᱚᱪᱟ ᱠᱷᱚᱱᱟᱜ ᱵᱚ ᱟᱸᱡᱚᱢᱟ᱾ ᱟᱨ ᱢᱟᱲᱟᱝ ᱛᱮ ᱟᱹᱠᱤᱱᱟᱜ ᱩᱯᱨᱩᱢ ᱵᱚ ᱦᱟᱛᱟᱣᱟ᱾ ᱜᱚᱢᱠᱮ, ᱡᱚᱦᱟᱨ ᱜᱮ᱾ ᱡᱚᱦᱟᱨ᱾ ᱟᱹᱵᱤᱱᱟᱜ ᱩᱯᱨᱩᱢ ᱢᱟᱲᱟᱝ ᱵᱤᱱ ᱞᱟᱹᱭᱟ᱾ ᱦᱚᱸ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱟᱥᱱᱟᱛᱷ ᱥᱚᱨᱮᱱ᱾ ᱟᱨ ᱵᱤᱴᱤ, ᱡᱚᱦᱟᱨ ᱜᱮ᱾ ᱡᱚᱦᱟᱨ ᱜᱮ᱾ ᱪᱤᱞᱤ ᱧᱩᱛᱩᱢ ᱟᱢᱟᱜ? ᱟᱨᱚᱛᱤ ᱵᱟᱥᱠᱮ᱾ ᱡᱚᱦᱟᱨ ᱜᱮ᱾ ᱡᱚᱦᱟᱨ ᱜᱮ᱾ ᱪᱤᱞᱤ ᱧᱩᱛᱩᱢ ᱟᱵᱤᱱᱟᱜ? ᱟᱹᱞᱤᱧᱟᱜ ᱧᱩᱛᱩᱢ ᱫᱚ ᱢᱟᱞᱦᱟ ᱢᱩᱨᱢᱩ᱾ ᱡᱚᱦᱟᱨ ᱜᱮ᱾ ᱡᱚᱦᱟᱨ ᱜᱮ᱾ ᱪᱤᱞᱤ ᱧᱩᱛᱩᱢ ᱟᱵᱤᱱᱟᱜ? ᱤᱧᱟᱹᱜ ᱧᱩᱛᱩᱢ ᱵᱟᱹᱵᱩ, ᱡᱚᱦᱟᱨ ᱜᱮ᱾ ᱡᱚᱦᱟᱨ ᱜᱮ ᱥᱟᱨ᱾ ᱟᱹᱵᱤᱱ ᱪᱤᱞᱤ ᱧᱩᱛᱩᱢ ᱟᱵᱤᱱᱟᱜ? ᱟᱹᱞᱤᱧ ᱫᱚ ᱧᱩᱛᱩᱢ ᱟᱹᱞᱤᱧᱟᱜ ᱠᱷᱟᱞᱟᱨᱟᱢ ᱥᱚᱨᱮᱱ᱾ ᱢᱟᱨᱟᱝ ᱠᱚᱫᱚ ᱡᱚᱦᱟᱨ, ᱦᱩᱰᱤᱧ ᱠᱚ ᱫᱩᱞᱟᱹᱲ ᱛᱷᱩᱢ᱾ ᱛᱮᱦᱮᱧ ᱢᱤᱫᱴᱟᱝ ᱦᱩᱰᱤᱧ ᱢᱟᱪᱷᱟ ᱥᱚᱢᱟᱞᱳᱪᱚᱱᱟ ᱢᱩᱞᱚᱠ ᱵᱷᱤᱰᱤᱭᱳ ᱵᱮᱱᱟᱣ ᱨᱮᱱᱟᱜ ᱤᱧ ᱨᱤᱠᱟᱹᱭᱮᱫᱼᱟ᱾ ᱟᱸᱡᱚᱢ ᱛᱟᱵᱚᱱ ᱯᱮ, ᱧᱮᱞ ᱛᱟᱵᱚᱱ ᱯᱮ᱾ ᱛᱚ ᱦᱚᱞᱟ ᱜᱮ ᱨᱟᱦᱟ ᱨᱟᱦᱞᱟ ᱯᱨᱚᱰᱟᱠᱥᱚᱱ ᱤᱭᱩᱴᱤᱭᱩᱵᱽ ᱪᱮᱱᱮᱞ ᱨᱮ ᱢᱤᱫᱴᱟᱝ ᱵᱷᱤᱰᱤᱭᱳ ᱟᱲᱟᱜ ᱞᱮᱱᱟ᱾ ᱚᱱᱟ ᱫᱚ ᱦᱩᱭᱩᱜ ᱠᱟᱱᱟ ᱡᱚᱥ ᱚᱞᱪᱤᱠᱤ, ᱢᱤᱥᱚᱱ ᱚᱞᱪᱤᱠᱤ 2025᱾ ᱛᱚ ᱚᱱᱟ ᱨᱮᱱᱟᱜ ᱜᱮ ᱯᱨᱳᱜᱨᱟᱢ ᱥᱟᱹᱛ ᱥᱟᱯᱲᱟᱣ ᱞᱮᱫᱼᱟᱭ ᱡᱳᱜᱮᱱᱫᱨᱚ ᱢᱩᱨᱢᱩ, ᱟᱨ ᱟᱭᱟᱜ ᱚᱱᱟ ᱪᱮᱱᱮᱞ ᱨᱮᱜᱮ ᱟᱲᱟᱜ ᱞᱮᱫᱼᱟᱭ᱾ ᱛᱚ ᱚᱸᱰᱮ ᱚᱱᱟ ᱫᱚ ᱡᱟᱦᱟᱸ ᱨᱮᱠᱚ ᱯᱟᱲᱦᱟᱣᱮᱫ ᱠᱚᱣᱟ, ᱚᱱᱟ ᱫᱚ ᱦᱩᱭᱩᱜ ᱠᱟᱱᱟ ᱱᱚᱜᱼᱚᱭ ᱵᱚᱦᱚᱲᱫᱟ ᱵᱞᱚᱠ ᱨᱮᱱᱟᱜ ᱜᱟᱹᱢᱦᱟᱹᱨᱤᱭᱟᱹ ᱯᱚᱧᱪᱟᱭᱮᱛ, ᱟᱛᱳ ᱫᱚ ᱡᱚᱜᱚᱱᱱᱟᱛᱷᱯᱩᱨ, ᱡᱟᱹᱱᱩᱢ ᱫᱚᱲ ᱠᱚᱦᱚᱸ ᱠᱚ ᱢᱮᱛᱟᱜᱼᱟ᱾ ᱛᱚ ᱚᱱᱟ ᱥᱠᱩᱞ ᱨᱮ ᱡᱟᱦᱟᱸ ᱟᱸᱡᱚᱢ ᱧᱟᱢ ᱮᱱᱟ, ᱵᱨᱤᱦᱚᱥᱯᱚᱛᱤᱵᱟᱨ ᱟᱨ ᱜᱩᱨᱩᱵᱟᱨ, ᱨᱚᱵᱤᱵᱟᱨ, ᱱᱚᱰᱮ ᱵᱟᱨ ᱫᱤᱱ ᱠᱚ ᱯᱟᱲᱦᱟᱣ ᱠᱚᱣᱟ᱾ ᱵᱟᱨᱭᱟ ᱢᱟᱪᱮᱫ ᱢᱮᱱᱟᱜ ᱠᱤᱱᱟᱹ᱾ ᱢᱟᱪᱮᱫ ᱢᱤᱫᱴᱟᱝ ᱮ ᱛᱟᱦᱮᱸ ᱠᱟᱱᱟ ᱫᱟᱥᱢᱟᱛ ᱥᱚᱨᱮᱱ ᱟᱨ ᱢᱤᱫ ᱦᱚᱲ ᱫᱚ ᱞᱚᱠᱠᱷᱚᱱ ᱢᱩᱨᱢᱩ, ᱵᱟᱨ ᱦᱚᱲ᱾ ᱟᱨ ᱯᱟᱹᱴᱷᱩᱣᱟᱹ ᱠᱚᱣᱟᱜ ᱠᱤᱪᱷᱩ ᱤᱱᱴᱟᱨᱵᱷᱤᱭᱩ ᱦᱟᱛᱟᱣ ᱠᱟᱜᱼᱟᱭ᱾ ᱡᱚᱛᱚ ᱜᱮ ᱱᱟᱯᱟᱭ ᱛᱟᱦᱮᱸ ᱠᱟᱱᱟ, ᱢᱮᱱᱠᱷᱟᱱ ᱚᱱᱮ ᱡᱮ ᱡᱟᱦᱟᱸ ᱤᱧ ᱥᱚᱢᱟᱞᱳᱪᱚᱱᱟ ᱨᱮ ᱡᱟᱦᱟᱸ ᱠᱟᱹᱴᱤᱡ ᱦᱤᱫᱤᱡ ᱞᱟᱜᱟᱣ ᱮᱱᱟ ᱥᱮ ᱠᱟᱛᱷᱟ ᱟᱴᱚᱠ ᱟᱴᱚᱠ ᱧᱮᱞ ᱮᱱᱟ, ᱚᱱᱟᱜᱮ ᱦᱟᱸᱜ ᱟᱯᱮ ᱥᱟᱢᱟᱝ ᱨᱤᱧ ᱜᱟᱞᱢᱟᱨᱟᱣᱮᱫᱼᱟ᱾ ᱛᱚ ᱚᱱᱮ ᱡᱮ ᱜᱩᱨᱩ ᱜᱚᱢᱠᱮ ᱦᱚᱸᱭ ᱞᱟᱹᱭ ᱠᱟᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱥᱮ? ᱛᱚ ᱚᱞ ᱢᱟ ᱛᱟᱭᱚᱢ ᱛᱮ ᱦᱤᱡᱩᱜ ᱠᱟᱱ ᱛᱟᱵᱚᱱᱟ, ᱞᱤᱯᱤ ᱫᱚᱨᱠᱟᱨᱚᱜᱼᱟ ᱚᱞ ᱞᱟᱹᱜᱤᱫ ᱛᱮ᱾ ᱛᱚ ᱚᱱᱟ ᱢᱟᱲᱟᱝ ᱨᱮ ᱪᱮᱫ ᱛᱟᱦᱮᱸ ᱠᱟᱱᱟ? ᱵᱷᱟᱥᱟ ᱥᱮ ᱯᱟᱹᱨᱥᱤ ᱵᱚᱱ ᱞᱟᱹᱭᱫᱟ, ᱢᱮᱱᱫᱚ ᱨᱚᱲ, ᱨᱚᱲ ᱟᱨ ᱛᱷᱩᱛᱤ, ᱨᱚᱲ ᱜᱮ ᱛᱷᱩᱛᱤ, ᱛᱷᱩᱛᱤ, ᱱᱚᱣᱟ ᱛᱷᱩᱛᱤ ᱛᱟᱦᱮᱸ ᱠᱟᱱᱟ, ᱛᱷᱩᱛᱤ ᱨᱮ ᱛᱟᱦᱮᱸ ᱠᱟᱱᱟ᱾ ᱱᱚᱣᱟ ᱨᱚᱲ ᱟᱨ ᱛᱷᱩᱛᱤ ᱛᱚᱞ ᱮᱫᱟ ᱵᱚᱱ, ᱢᱮᱱᱫᱚ ᱚᱞ ᱛᱮᱵᱚᱱ ᱛᱚᱞ ᱮᱫᱟ, ᱞᱤᱯᱤ ᱨᱮᱱᱟᱜ ᱞᱟᱹᱠᱛᱤ ᱦᱤᱡᱩᱜ ᱠᱟᱱᱟ᱾ ᱱᱟᱯᱟᱭ ᱠᱟᱛᱷᱟ ᱠᱟᱱᱟ᱾ ᱟᱨ ᱱᱚᱣᱟ ᱡᱚᱥ ᱚᱞᱪᱤᱠᱤ ᱥᱮ ᱢᱤᱥᱚᱱ ᱚᱞᱪᱤᱠᱤ ᱦᱚᱸ ᱱᱟᱯᱟᱭ ᱠᱟᱛᱷᱟ ᱠᱟᱱᱟ, ᱢᱮᱱᱠᱷᱟᱱ ᱢᱤᱥᱚᱱ ᱢᱟᱱᱮ ᱮᱠᱷᱮᱱ ᱚᱞᱪᱤᱠᱤ ᱢᱚᱛᱚ ᱛᱚ ᱵᱟᱝ, ᱵᱷᱟᱥᱟ, ᱢᱟᱱᱮ ᱯᱟᱹᱨᱥᱤ ᱟᱨ ᱪᱤᱠᱤ, ᱯᱟᱹᱨᱥᱤ ᱟᱨ ᱞᱤᱯᱤ ᱨᱮᱱᱟᱜ ᱢᱤᱥᱚᱱ ᱜᱮ ᱵᱩᱡᱷᱟᱹᱜ ᱠᱟᱱᱟ, ᱵᱩᱡᱷᱟᱹᱣ ᱦᱚᱪᱚᱜ ᱠᱟᱱᱟ᱾ ᱦᱮᱸ, ᱢᱤᱥᱚᱱ ᱚᱞᱪᱤᱠᱤ ᱢᱮᱱᱛᱮ ᱡᱟᱦᱟᱸ 2025᱾ ᱛᱚ ᱚᱱᱮ ᱡᱮᱧ ᱞᱟᱹᱭ ᱠᱮᱫ, ᱨᱚᱲ ᱯᱳᱭᱞᱳ ᱛᱮᱫᱚ ᱨᱚᱲ ᱢᱮᱱᱟᱜᱼᱟ, ᱛᱟᱦᱞᱮ ᱨᱚᱲ ᱡᱟᱦᱟᱸ ᱞᱮᱠᱟ ᱢᱮᱱᱟᱜᱼᱟ ᱚᱱᱠᱟ ᱚᱞᱚᱜ ᱞᱟᱹᱠᱛᱤ ᱛᱟᱵᱚᱱ, ᱚᱱᱠᱟ ᱜᱮ ᱚᱞ ᱦᱚᱪᱚᱭ ᱞᱟᱹᱠᱛᱤ ᱛᱟᱵᱚᱱ᱾ ᱟᱨ ᱨᱚᱲ ᱜᱮ ᱡᱩᱫᱤ, ᱪᱮᱫ ᱵᱚᱱ ᱞᱟᱹᱭᱟ, ᱦᱟᱱᱛᱮ ᱱᱟᱛᱮ ᱠᱟᱱᱟ, ᱛᱟᱦᱞᱮ ᱚᱱᱟ ᱚᱞ ᱦᱚᱸ ᱦᱟᱱᱛᱮ ᱱᱟᱛᱮᱜᱼᱟ᱾ ᱢᱤᱫᱴᱟᱝ ᱫᱚ ᱡᱟᱦᱟᱸ ᱥᱚᱢᱟᱞᱳᱪᱚᱱᱟ ᱨᱮ ᱟᱹᱜᱩᱭᱮᱫᱟᱹᱧ, ᱟᱹᱞᱤᱧ ᱟᱹᱵᱤᱱ ᱨᱮᱱᱟᱜ ᱡᱚᱛᱷᱮᱪᱪᱷᱚ ᱵᱮᱵᱚᱦᱟᱨ, ᱢᱮᱱᱫᱚ ᱜᱚᱴᱟ ᱵᱩᱴᱟᱹ, ᱢᱟᱱᱮ ᱥᱤᱥᱴᱮᱢᱮᱴᱤᱠ ᱵᱮᱵᱚᱦᱟᱨ ᱵᱟᱹᱱᱩᱜᱼᱟ᱾ ᱢᱟᱪᱮᱫ ᱜᱚᱢᱠᱮ ᱛᱟᱹᱠᱤᱱ ᱦᱚᱸ ᱟᱵᱮᱱ ᱟᱹᱞᱤᱧ ᱟᱛᱮᱫ ᱮ ᱨᱚᱲ ᱜᱟᱞᱢᱟᱨᱟᱣ ᱟᱠᱚ ᱠᱟᱱᱟ, ᱟᱹᱵᱤᱱ ᱟᱛᱮᱫ ᱮ ᱨᱚᱲ ᱟᱹᱠᱤᱱ ᱠᱟᱱᱟ᱾ ᱱᱟᱯᱟᱭ ᱠᱟᱛᱷᱟ ᱠᱟᱱᱟ᱾ ᱢᱮᱱᱫᱚ ᱠᱟᱛᱷᱟ ᱠᱟᱛᱷᱟ ᱛᱮ ᱡᱩᱫᱤ ᱵᱚᱱ ᱵᱟᱛᱟᱣ ᱦᱟᱛᱟᱲᱟ ᱡᱮ ᱥᱚᱢᱢᱟᱱ ᱞᱟᱹᱜᱤᱫ ᱛᱮ ᱟᱹᱞᱤᱧ ᱟᱹᱵᱤᱱ, ᱟᱪᱪᱷᱟ, ᱵᱟᱛᱟᱣ ᱦᱟᱛᱟᱲ ᱠᱮᱫᱟ ᱵᱚᱱ ᱥᱚᱢᱢᱟᱱ ᱞᱟᱹᱜᱤᱫ ᱛᱮ ᱟᱹᱞᱤᱧ ᱟᱹᱵᱤᱱ᱾ ᱚᱱᱟ ᱛᱟᱭᱚᱢ ᱜᱮ ᱟᱨᱚ ᱵᱚᱱ ᱧᱮᱞ ᱢᱟ, ᱢᱟᱹᱭ, ᱵᱟᱹᱵᱩ, ᱵᱤᱴᱤ, ᱱᱚᱝᱠᱟ ᱠᱟᱛᱷᱟ ᱨᱚᱲ ᱟᱠᱟᱫᱼᱟᱭ᱾ ᱡᱚᱦᱟᱨ ᱦᱚᱸᱭ ᱡᱚᱦᱟᱨ ᱟᱠᱚ ᱠᱟᱱᱟ, ᱵᱤᱴᱤ ᱡᱚᱦᱟᱨ ᱜᱮ, ᱵᱟᱹᱵᱩ ᱡᱚᱦᱟᱨ ᱜᱮ, ᱦᱮᱸ᱾ ᱚᱱᱟ ᱛᱟᱭᱚᱢ ᱱᱩᱠᱩ ᱦᱚᱸ ᱟᱹᱞᱤᱧ ᱟᱹᱵᱤᱱ ᱟᱛᱮᱫ ᱮ ᱨᱚᱲ ᱟᱠᱚ ᱠᱟᱱᱟ᱾ ᱱᱚᱜᱼᱚᱭ ᱡᱟᱦᱟᱸᱭ ᱠᱩᱞᱤ ᱟᱠᱟᱫ ᱠᱚᱣᱟ, ᱞᱟᱹᱭ ᱠᱟᱫᱟᱭ, ᱱᱚᱰᱮ ᱵᱤᱴᱤ ᱜᱤᱫᱽᱨᱟᱹ ᱢᱮᱱᱟᱭᱟ, ᱵᱤᱴᱤ ᱡᱚᱦᱟᱨ ᱜᱮ, ᱪᱤᱞᱤ ᱧᱩᱛᱩᱢ ᱟᱢᱟᱜ? ᱯᱳᱭᱞᱳ ᱡᱟᱦᱟᱸᱭ ᱠᱩᱲᱤ ᱜᱤᱫᱽᱨᱟᱹ ᱤᱱᱴᱟᱨᱵᱷᱤᱭᱩ ᱠᱟᱫᱮᱭᱟ᱾ ᱛᱟᱦᱞᱮ ᱱᱚᱜᱼᱚᱭ ᱡᱟᱦᱟᱸ ᱵᱚᱱ ᱧᱮᱞ ᱮᱫᱟ, ᱪᱤᱞᱤ ᱧᱩᱛᱩᱢ ᱟᱢᱟᱜ? ᱫᱚᱥᱟᱨ ᱢᱤᱫᱴᱟᱝ ᱠᱩᱲᱤ ᱜᱤᱫᱽᱨᱟᱹ ᱤᱱᱴᱟᱨᱵᱷᱤᱭᱩ ᱠᱟᱫᱮᱭᱟ, ᱟᱨᱚᱭ ᱞᱟᱹᱭ ᱠᱮᱫᱟ ᱵᱤᱴᱤ ᱢᱮᱱᱟᱭᱟ᱾ ᱵᱤᱴᱤ ᱪᱤᱞᱤ ᱧᱩᱛᱩᱢ ᱟᱵᱮᱱᱟᱜ? ᱱᱚᱜᱼᱚᱭ ᱟᱵᱮᱱᱟᱜ, ᱩᱱ ᱫᱚ ᱟᱵᱮᱱᱟᱜ ᱠᱟᱱᱟ᱾ ᱟᱪᱪᱷᱟ, ᱛᱮᱥᱟᱨ ᱨᱮ ᱟᱨ ᱢᱤᱫᱴᱟᱝ ᱠᱩᱲᱤ ᱜᱤᱫᱽᱨᱟᱹ ᱠᱩᱞᱤ ᱠᱟᱫᱮᱭᱟ, ᱧᱮᱞᱟᱵᱚᱱ᱾ ᱵᱤᱴᱤ ᱡᱚᱦᱟᱨ ᱜᱮ, ᱪᱤᱞᱤ ᱧᱩᱛᱩᱢ ᱟᱵᱮᱱᱟᱜ? ᱪᱤᱞᱤ ᱧᱩᱛᱩᱢ ᱟᱵᱮᱱᱟᱜ? ᱟᱨ ᱢᱤᱫᱴᱟᱝ ᱠᱚᱲᱟ ᱜᱤᱫᱽᱨᱟᱹ ᱠᱩᱞᱤ ᱠᱟᱫᱮᱭᱟ, ᱞᱟᱹᱭ ᱠᱮᱫᱟᱭ ᱱᱩᱠᱤᱱ ᱦᱚᱸ ᱟᱹᱠᱤᱱ ᱵᱚ ᱠᱩᱞᱤ ᱠᱤᱱᱟ, ᱦᱮᱸ, ᱵᱟᱹᱵᱩ ᱡᱚᱦᱟᱨ ᱜᱮ, ᱪᱤᱞᱤ ᱧᱩᱛᱩᱢ ᱟᱵᱮᱱᱟᱜ? ᱩᱱᱤ ᱵᱟᱹᱵᱩ ᱜᱤᱫᱽᱨᱟᱹᱭ ᱞᱟᱹᱭ ᱠᱮᱫᱟ, ᱟᱹᱞᱤᱧ ᱫᱚ ᱧᱩᱛᱩᱢ ᱟᱹᱞᱤᱧ ᱯᱷᱟᱞᱱᱟ ᱯᱷᱟᱞᱱᱟ, ᱱᱚᱝᱠᱟᱭ ᱞᱟᱹᱭ ᱠᱮᱫᱟ᱾ ᱱᱚᱜᱼᱚᱭ ᱱᱚᱸᱰᱮ ᱡᱟᱦᱟᱸ ᱵᱚᱱ ᱧᱮᱞ ᱮᱫᱟ, ᱟᱵᱚ ᱠᱷᱚᱱ ᱠᱚ ᱦᱩᱰᱤᱧᱟ, ᱢᱟᱹᱭ ᱦᱚᱸᱭ ᱢᱟᱹᱭ ᱟᱠᱚ ᱠᱟᱱᱟ, ᱵᱤᱴᱤ ᱦᱚᱸᱭ ᱵᱤᱴᱤ ᱟᱠᱚ ᱠᱟᱱᱟ, ᱵᱟᱹᱵᱩ ᱦᱚᱸᱭ ᱵᱟᱹᱵᱩ ᱟᱠᱚ ᱠᱟᱱᱟ, ᱮᱱᱛᱮ ᱨᱮᱦᱚᱸ ᱟᱹᱞᱤᱧ ᱟᱹᱵᱤᱱ᱾ ᱛᱚ ᱥᱚᱢᱢᱟᱱ ᱞᱮᱠᱟᱛᱮ ᱥᱮ ᱥᱚᱢᱢᱟᱱ ᱞᱟᱹᱜᱤᱫ ᱛᱮ ᱡᱩᱫᱤ ᱟᱹᱞᱤᱧ ᱟᱹᱵᱤᱱ ᱵᱮᱣᱦᱟᱨᱚᱜ ᱠᱟᱱ ᱛᱟᱦᱮᱱ, ᱛᱟᱦᱞᱮ ᱦᱩᱰᱤᱧ ᱢᱟᱹᱭ ᱵᱟᱹᱵᱩ ᱛᱟᱠᱚ ᱫᱚ ᱚᱠᱟ ᱟᱹᱨᱤ, ᱚᱠᱟ ᱢᱟᱱᱮ ᱪᱮᱫ ᱥᱟᱵ ᱫᱚᱦᱚ ᱠᱟᱛᱮ ᱟᱹᱞᱤᱧ ᱟᱹᱵᱤᱱ ᱨᱚᱲᱚᱜ ᱠᱟᱱᱟ? ᱢᱤᱥᱚᱱ ᱚᱞᱪᱤᱠᱤ ᱨᱮ ᱱᱚᱣᱟ ᱡᱚᱛᱷᱟᱛ ᱪᱤᱠᱤ ᱨᱮᱱᱟᱜ ᱫᱚ ᱢᱤᱥᱚᱱ ᱦᱩᱭᱩᱜᱼᱟ, 100 ᱥᱮᱨᱢᱟ ᱯᱩᱨᱟᱹᱜ ᱜᱮᱭᱟ, ᱚᱱᱟ ᱫᱚ ᱵᱟᱫᱷᱟ ᱵᱟᱹᱱᱩᱜᱼᱟ᱾ ᱛᱚ ᱚᱱᱟ ᱟᱹᱞᱤᱧ ᱟᱹᱵᱤᱱᱟᱜ ᱢᱤᱫᱴᱤᱡ ᱥᱤᱥᱴᱮᱢᱮᱴᱤᱠ ᱨᱚᱲ ᱜᱟᱞᱢᱟᱨᱟᱣ ᱵᱟᱝ ᱧᱮᱞ ᱧᱟᱢ ᱞᱮᱱᱟ, ᱡᱟᱦᱟᱸ ᱫᱚ ᱞᱟᱹᱭᱮᱱ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ᱾ ᱧᱮᱞ ᱞᱮᱠᱷᱟᱱ ᱨᱚᱲ ᱡᱟᱦᱟᱸ ᱞᱮᱠᱟ ᱢᱮᱱᱟᱜᱼᱟ, ᱚᱱᱠᱟ ᱚᱞ ᱦᱩᱭᱩᱜ ᱛᱟᱵᱚᱱᱟ᱾ ᱛᱟᱦᱚᱞᱮ ᱱᱚᱜᱼᱚ ᱱᱚᱣᱟ ᱡᱮ ᱢᱤᱫᱴᱟᱝ ᱨᱚᱲ ᱨᱮᱜᱮ ᱦᱟᱱᱛᱮ ᱱᱟᱛᱮ ᱛᱟᱦᱮᱸᱭᱮᱱ ᱫᱚ, ᱵᱤᱠᱨᱤᱛᱤ ᱡᱟᱦᱟᱸ ᱫᱚᱠᱚ ᱢᱮᱱᱟ ᱠᱚ, ᱦᱮᱸ, ᱟᱹᱞᱤᱧ ᱟᱹᱵᱤᱱ ᱦᱟᱹᱱᱤ ᱱᱟᱹᱭ ᱵᱚᱱ ᱨᱚᱲ ᱟᱠᱚ ᱠᱟᱱᱟ, ᱦᱩᱰᱤᱧᱤᱡ ᱦᱚᱸ ᱟᱹᱞᱤᱧ ᱟᱹᱵᱤᱱᱟᱭᱟ, ᱚᱱᱟ ᱛᱚ ᱡᱚᱛᱷᱟᱛ ᱵᱟᱝ ᱧᱮᱞᱚᱜ ᱠᱟᱱᱟ᱾ ᱱᱚᱝᱠᱟ ᱠᱟᱛᱮᱫ ᱜᱮ ᱡᱚᱥ ᱚᱞᱪᱤᱠᱤ ᱯᱩᱨᱟᱹᱜᱼᱟ, ᱢᱤᱥᱚᱱ ᱚᱞᱪᱤᱠᱤ ᱯᱩᱨᱟᱹᱜᱼᱟ? ᱢᱤᱥᱚᱱ ᱚᱞᱪᱤᱠᱤ ᱯᱩᱨᱟᱹᱣ ᱛᱮᱫᱚ ᱱᱟᱯᱟᱭ ᱠᱟᱛᱷᱟ ᱛᱟᱦᱮᱸ ᱠᱟᱱᱟ, ᱢᱮᱱᱠᱷᱟᱱ ᱮᱠᱷᱮᱱ ᱚᱞᱪᱤᱠᱤ ᱫᱚ ᱵᱟᱝ, ᱚᱱᱟ ᱥᱟᱶᱛᱮ ᱵᱷᱟᱥᱟ, ᱥᱟᱱᱛᱟᱞᱤ ᱵᱷᱟᱥᱟ, ᱟᱵᱚᱣᱟᱜ ᱯᱟᱹᱨᱥᱤ ᱦᱚᱸᱛᱚ ᱯᱩᱨᱟᱹᱜᱼᱟ, ᱢᱮᱱᱫᱚ ᱢᱤᱥᱚᱱ ᱚᱞᱪᱤᱠᱤ ᱥᱟᱶᱛᱮ ᱢᱤᱥᱚᱱ ᱥᱟᱱᱛᱟᱞᱤ ᱦᱚᱸ ᱢᱮᱥᱟ ᱢᱮᱱᱟᱜᱼᱟ᱾ ᱛᱚ ᱚᱱᱟ ᱥᱟᱱᱛᱟᱞᱤ ᱡᱚᱠᱷᱚᱱ ᱯᱟᱹᱨᱥᱤ ᱨᱮ ᱦᱤᱡᱩᱜ ᱠᱟᱱᱟ, ᱯᱟᱹᱨᱥᱤ ᱢᱟ ᱵᱤᱜᱽᱲᱟᱹᱜ ᱠᱟᱱᱟ, ᱢᱮᱱᱫᱚ ᱦᱟᱱᱛᱮ ᱱᱟᱛᱮᱜ ᱠᱟᱱᱟ, ᱦᱮᱸ ᱥᱮ? ᱛᱚ ᱚᱠᱟ ᱞᱮᱠᱟᱱᱟᱜ ᱱᱚᱣᱟ ᱫᱚ ᱦᱩᱭᱩᱜ ᱠᱟᱱᱟ? ᱛᱚ ᱟᱨᱚ ᱢᱤᱫᱴᱟᱝ ᱠᱟᱛᱷᱟ, ᱚᱱᱟ ᱫᱚ ᱟᱹᱞᱤᱧ ᱟᱹᱵᱤᱱ ᱤᱧ ᱞᱟᱹᱭ ᱠᱮᱜᱼᱟ, ᱢᱤᱫᱴᱟᱝ ᱯᱟᱹᱦᱤᱞ ᱠᱷᱚᱱᱟᱜ ᱢᱤᱫᱴᱟᱝ ᱪᱮᱫ ᱠᱚ ᱞᱟᱹᱭᱟ, ᱯᱩᱨᱵᱚ ᱯᱨᱚᱛᱤᱥᱴᱷᱤᱛᱚ, ᱯᱨᱤ ᱮᱥᱴᱟᱵᱞᱤᱥᱰ ᱢᱮᱱᱟᱜᱼᱟ, ᱡᱮ ᱱᱚᱣᱟ ᱟᱹᱞᱤᱧ ᱟᱹᱵᱤᱱ ᱫᱚ ᱦᱟᱧᱦᱟᱨ ᱦᱚᱧᱦᱟᱨ, ᱦᱟᱱᱦᱟᱨ ᱦᱚᱧᱦᱟᱨ, ᱟᱡᱷᱱᱟᱨ ᱵᱟᱦᱧᱟᱨ, ᱵᱚᱠᱚᱛ ᱵᱟᱹᱦᱩ, ᱱᱚᱜᱼᱚ ᱱᱚᱝᱠᱟᱱ ᱠᱚᱵᱚᱱ, ᱵᱚᱠᱚᱛ ᱠᱩᱲᱤ ᱡᱟᱶᱟᱭ, ᱱᱚᱝᱠᱟᱱ ᱠᱚᱵᱚᱱ ᱦᱚᱦᱚ ᱟᱠᱚ ᱠᱟᱱᱟ᱾ ᱱᱚᱣᱟ ᱫᱚ ᱯᱨᱤ ᱮᱥᱴᱟᱵᱞᱤᱥᱰ, ᱦᱚᱭᱛᱳ ᱢᱟᱲᱟᱝ ᱨᱮ ᱵᱟᱝ ᱛᱟᱦᱮᱸ ᱠᱟᱱᱟ, ᱦᱮᱡ ᱟᱠᱟᱱᱟ, ᱦᱮᱡ ᱟᱠᱟᱱ ᱨᱮᱦᱚᱸ ᱱᱚᱣᱟ ᱫᱚ ᱛᱷᱟᱯᱚᱱ ᱟᱠᱟᱱᱟ᱾ ᱚᱱᱟ ᱛᱷᱟᱯᱚᱱ ᱟᱠᱟᱱ ᱨᱮᱦᱚᱸ ᱱᱚᱣᱟ ᱵᱷᱟᱭᱳᱞᱮᱴᱚᱜ ᱠᱟᱱᱟ, ᱢᱮᱱᱫᱚ ᱱᱚᱣᱟ ᱞᱚᱝᱜᱷᱚᱱᱚᱜ ᱠᱟᱱᱟ, ᱫᱚᱱ ᱯᱟᱨᱚᱢᱚᱜ ᱠᱟᱱᱟ, ᱛᱟᱲᱟᱢ ᱯᱟᱨᱚᱢᱚᱜ ᱠᱟᱱᱟ, ᱱᱚᱜᱼᱚ ᱱᱚᱝᱠᱟᱱ ᱡᱚᱛᱷᱮᱪᱪᱷᱚ ᱵᱮᱵᱚᱦᱟᱨ ᱛᱮ, ᱦᱮᱸ, ᱱᱚᱜᱼᱚ ᱱᱚᱝᱠᱟᱱᱟᱜ ᱵᱚᱱ ᱧᱮᱞ ᱧᱟᱢ ᱮᱫᱟ᱾ ᱱᱚᱣᱟ ᱫᱚ ᱢᱤᱥᱚᱱ ᱚᱞᱪᱤᱠᱤ ᱥᱟᱶᱛᱮ, ᱢᱟᱱᱮ, ᱯᱟᱹᱨᱥᱤ ᱫᱚ ᱞᱟᱛᱟᱨ ᱥᱮᱫ ᱫᱷᱟᱠᱟ ᱟᱬᱜᱚ ᱠᱟᱜ ᱠᱟᱱ ᱞᱮᱠᱟ ᱧᱮᱞᱚᱜ ᱠᱟᱱᱟ᱾ ᱦᱮᱸ, ᱱᱚᱣᱟ ᱜᱮ ᱢᱤᱫᱴᱟᱝ ᱥᱚᱢᱟᱞᱳᱪᱚᱱᱟ ᱛᱟᱦᱮᱸ ᱠᱟᱱᱟ ᱤᱧᱟᱹᱜ ᱫᱚ᱾ ᱛᱚ, ᱱᱚᱣᱟᱧ ᱞᱟᱹᱭ ᱦᱚᱪᱚᱭᱮᱫᱼᱟ, ᱩᱱᱟᱹᱜ ᱢᱟᱨᱟᱝ ᱢᱤᱫᱴᱟᱝ ᱯᱨᱳᱜᱨᱟᱢᱮ ᱥᱟᱹᱛ ᱥᱟᱯᱲᱟᱣ ᱠᱮᱜᱼᱟ, ᱚᱱᱟ ᱯᱨᱳᱜᱨᱟᱢ ᱨᱮ ᱟᱡ ᱛᱤᱱᱟᱹᱜ ᱜᱟᱱᱮ ᱯᱟᱲᱦᱟᱣ ᱠᱟᱱᱟ, ᱚᱱᱟ ᱢᱟ ᱦᱟᱸᱜ ᱵᱟᱝ ᱵᱩᱡᱷᱟᱹᱜ ᱠᱟᱱᱟ, ᱦᱮᱸ ᱥᱮ? ᱛᱚ, ᱚᱸᱰᱮ ᱯᱟᱹᱨᱥᱤ ᱨᱮᱱᱟᱜ ᱱᱚᱞᱮᱡᱽ ᱛᱟᱦᱮᱱ ᱫᱚᱨᱠᱟᱨ, ᱢᱮᱱᱫᱚ ᱵᱷᱟᱥᱟ ᱨᱮᱱᱟᱜ ᱜᱮᱭᱟᱱ ᱛᱟᱦᱮᱱ ᱫᱚᱨᱠᱟᱨ, ᱦᱮᱸ ᱥᱮ? ᱛᱚ ᱚᱸᱰᱮ ᱡᱟᱦᱟᱸ ᱢᱤᱫᱴᱟᱝ ᱡᱤᱣᱤᱭᱟᱱ ᱵᱟᱝ ᱡᱤᱣᱤᱭᱟᱱ ᱨᱮᱱᱟᱜ ᱯᱷᱟᱨᱟᱠ ᱥᱮ ᱵᱷᱮᱜᱟᱨ ᱵᱟᱝ ᱧᱮᱞ ᱧᱟᱢ ᱞᱮᱱᱟ, ᱱᱚᱣᱟ ᱜᱮ ᱤᱧ ᱥᱚᱢᱟᱞᱳᱪᱚᱱᱟᱭᱮᱫᱟᱹᱧ᱾ ᱛᱚ ᱚᱸᱰᱮ ᱚᱱᱟ ᱡᱟᱦᱟᱸ ᱢᱟᱱᱮ ᱵᱚᱨᱱᱚᱢᱟᱞᱟ, ᱡᱟᱦᱟᱸ ᱫᱚ ᱞᱤᱯᱤ ᱥᱮ ᱪᱤᱠᱤ, ᱚᱞ ᱪᱤᱠᱤ ᱡᱟᱦᱟᱸ ᱢᱟᱱᱮ ᱵᱮᱱᱟᱨ ᱨᱮ ᱢᱮᱱᱟᱜᱼᱟ᱾ ᱦᱳᱭ᱾ ᱟᱪᱪᱷᱟ, ᱢᱟᱥᱮ ᱛᱚᱵᱮ ᱱᱩᱠᱩ ᱡᱟᱦᱟᱸ ᱠᱚ ᱚᱞ ᱟᱠᱟᱱᱟ, ᱱᱩᱠᱩ ᱰᱟᱠ ᱠᱚᱢᱮ ᱢᱟ᱾ ᱚ᱾ ᱦᱚᱸ᱾ ᱚᱛ᱾ ᱦᱚᱸ᱾ ᱚᱜ᱾ ᱦᱚᱸ᱾ ᱚᱝ᱾ ᱦᱚᱸ᱾ ᱢᱮᱱᱟᱜᱼᱟ, ᱚᱱᱟᱭ ᱯᱟᱲᱦᱟᱣ ᱦᱚᱪᱚᱭᱮ ᱠᱟᱱᱟ, ᱢᱮᱛᱟᱣ ᱠᱟᱫᱮᱭᱟᱭ ᱱᱚᱝᱠᱟ, ᱱᱩᱠᱩ ᱡᱟᱦᱟᱸ ᱠᱚ ᱚᱞ ᱟᱠᱟᱱᱟ, ᱱᱩᱠᱩ ᱰᱟᱠ ᱠᱚᱢᱮ, ᱰᱟᱠ ᱢᱟᱱᱮ ᱚᱱᱟ ᱧᱩᱛᱩᱢ ᱢᱮ, ᱧᱩᱢ ᱢᱮ, ᱢᱟᱱᱮ ᱞᱟᱹᱭ ᱢᱮ᱾ ᱵᱟᱝᱞᱟ ᱨᱮ ᱡᱮᱢᱚᱱ ᱠᱚ, ᱠᱷᱚ, ᱚ, ᱟ, ᱱᱚᱝᱠᱟ, ᱥᱮ ABCD English ᱛᱮ, ᱱᱚᱣᱟ ᱠᱚ ᱞᱟᱹᱭ ᱦᱚᱪᱚᱭᱮ ᱠᱟᱱᱟᱭ ᱱᱩᱠᱩ ᱟᱲᱟᱝ ᱠᱚ᱾ ᱟᱫᱚ ᱱᱚᱜᱼᱚᱭ ᱡᱮ ᱱᱚᱜᱼᱚ ᱱᱚᱣᱟ ᱠᱟᱛᱷᱟᱭ ᱵᱮᱣᱦᱟᱨ ᱠᱮᱫᱟ, ᱟᱵᱚ ᱫᱚ ᱪᱮᱫ ᱵᱚᱱ ᱞᱟᱹᱭᱟ? ᱡᱤᱭᱟᱹᱞᱤ, ᱡᱤᱣᱤᱭᱟᱱ, ᱡᱤᱣᱤᱭᱟᱱ ᱵᱟᱝ ᱡᱤᱣᱤᱭᱟᱱ, ᱥᱮ ᱡᱤᱣᱤᱭᱟᱱ ᱵᱟᱝ ᱡᱤᱣᱤᱭᱟᱱ᱾ ᱛᱚ ᱡᱤᱣᱤᱭᱟᱱ ᱠᱚᱫᱚ ᱪᱮᱫ ᱵᱚᱱ ᱢᱮᱛᱟ ᱠᱚᱣᱟ? ᱰᱟᱝᱨᱤ ᱢᱮᱨᱚᱢ ᱵᱟᱦᱨᱮ ᱨᱮ ᱛᱚᱞ ᱢᱮᱱᱟᱜ ᱠᱚᱣᱟ, ᱟᱹᱜᱩ ᱠᱟᱠᱚ ᱢᱮ, ᱚᱲᱟᱜ ᱛᱮ ᱟᱹᱜᱩ ᱠᱚᱢ, ᱜᱚᱲᱟ ᱨᱮ ᱟᱹᱜᱩ ᱠᱚᱢ᱾ ᱱᱚᱜᱼᱚᱭ ᱥᱟᱦᱟᱱ ᱠᱷᱟᱡ ᱫᱚ ᱵᱟᱦᱨᱮ ᱨᱮ ᱥᱟᱦᱟᱱ ᱢᱮᱱᱟᱜᱼᱟ, ᱫᱟᱜ ᱦᱤᱡᱩᱜ ᱠᱟᱱᱟ, ᱢᱟᱱᱮ ᱫᱟᱜ ᱡᱚᱨᱚᱜᱼᱟ ᱱᱟᱦᱟᱜ, ᱥᱟᱦᱟᱱ ᱟᱹᱜᱩ ᱠᱟᱜ ᱢᱮ, ᱱᱚᱜᱼᱚᱭ ᱟᱹᱜᱩ ᱠᱟᱜ ᱢᱮ, ᱵᱟᱝ ᱡᱤᱣᱤᱭᱟᱱ ᱫᱚ ᱟᱹᱜᱩ ᱠᱟᱜ ᱢᱮ᱾ ᱦᱟᱥᱟ ᱵᱟᱦᱨᱮ ᱨᱮ ᱢᱮᱱᱟᱜᱼᱟ, ᱦᱟᱥᱟ ᱢᱤᱫ ᱵᱚᱥᱛᱟ, ᱵᱟᱨ ᱵᱚᱥᱛᱟ, ᱢᱤᱫ ᱴᱷᱮᱠᱟ, ᱵᱟᱨ ᱴᱷᱮᱠᱟ, ᱡᱷᱩᱲᱭᱟᱹ ᱡᱟᱜᱮ ᱟᱹᱜᱩ ᱠᱟᱜ ᱢᱮ᱾ ᱥᱟᱭᱠᱮᱞ ᱵᱟᱦᱨᱮ ᱨᱮ ᱢᱮᱱᱟᱜᱼᱟ, ᱥᱟᱭᱠᱮᱞ ᱟᱹᱜᱩ ᱠᱟᱜ ᱢᱮ᱾ ᱛᱚ ᱱᱚᱰᱮ ᱡᱟᱦᱟᱸ ᱵᱮᱣᱦᱟᱨ ᱮᱱᱟ, ᱥᱟᱭᱠᱮᱞ ᱟᱹᱜᱩ ᱠᱟᱭ ᱢᱮ, ᱦᱟᱥᱟ ᱟᱹᱜᱩ ᱠᱟᱭ ᱢᱮ, ᱥᱟᱦᱟᱱ ᱟᱹᱜᱩ ᱠᱟᱭ ᱢᱮ, ᱱᱚᱜᱼᱚ ᱱᱚᱣᱟ ᱟᱹᱨᱤ ᱛᱮ ᱱᱚᱰᱮ ᱞᱟᱹᱭᱫᱟᱭ, ᱱᱩᱠᱩ ᱡᱟᱦᱟᱸ ᱠᱚ ᱚᱞ ᱟᱠᱟᱱ, ᱩᱱᱠᱩ ᱰᱟᱠ ᱠᱚᱢᱮ, ᱩᱪᱪᱟᱨᱚᱱ ᱠᱚᱢ᱾ ᱟᱨ ᱪᱮᱫ, ᱦᱮᱸ, ᱠᱩᱲᱤ ᱜᱤᱫᱽᱨᱟᱹ ᱦᱚᱸᱭ ᱞᱟᱹᱭ ᱠᱮᱫᱟ, ᱚ, ᱚᱛ, ᱚᱜ, ᱚᱝ, ᱚᱞ, ᱦᱮᱸ, ᱱᱚᱜᱼᱚ ᱱᱚᱣᱟ ᱡᱤᱭᱟᱹᱞᱤ, ᱢᱟᱱᱮ ᱡᱤᱣᱤᱭᱟᱱ ᱵᱟᱝ ᱡᱤᱣᱤᱭᱟᱱ ᱨᱮᱱᱟᱜ ᱯᱟᱨᱛᱷᱚᱠᱠᱚ ᱵᱟᱝ ᱛᱟᱦᱮᱱ ᱠᱟᱱᱟ, ᱢᱟᱱᱮ ᱯᱟᱨᱛᱷᱚᱠᱠᱚ ᱵᱟᱠᱚ ᱥᱟᱵ ᱫᱟᱲᱮ ᱛᱟᱵᱚᱱ ᱠᱟᱱᱟ᱾ ᱱᱚᱝᱠᱟ ᱠᱟᱛᱮᱫ ᱢᱤᱥᱚᱱ ᱯᱩᱨᱟᱹᱣ ᱨᱮᱱᱟᱜ, ᱢᱟᱱᱮ ᱪᱮᱫ ᱤᱧ ᱞᱟᱹᱭ ᱦᱚᱪᱚᱭᱮᱫᱟ, ᱢᱤᱥᱚᱱ ᱯᱩᱨᱟᱹᱜᱼᱟ, 25 ᱨᱮ ᱵᱟᱝ ᱯᱩᱨᱟᱹᱣ ᱞᱮᱱᱟ, ᱟᱨᱚ ᱚᱱᱠᱟ ᱦᱤᱡᱩᱜᱼᱟ, ᱩᱱ ᱯᱩᱨᱟᱹᱜᱼᱟ, ᱦᱮᱸ ᱥᱮ? ᱢᱮᱱᱠᱷᱟᱱ ᱱᱚᱣᱟ ᱠᱚᱫᱚ ᱚᱱᱠᱟ ᱜᱮ ᱛᱟᱦᱮᱱᱟ, ᱥᱮ ᱱᱚᱰᱮ ᱠᱷᱚᱱ ᱦᱚᱸ ᱩᱛᱱᱟᱹᱜ ᱨᱮᱱᱟᱜ, ᱢᱮᱱᱫᱚ ᱵᱷᱟᱥᱟ ᱴᱷᱤᱠ ᱨᱮᱱᱟᱜ ᱱᱚᱜᱼᱚᱭ ᱨᱚᱲ ᱥᱮ ᱯᱟᱹᱨᱥᱤ ᱴᱷᱤᱠ ᱨᱮᱱᱟᱜ ᱨᱤᱠᱟᱹ ᱦᱚᱸ ᱛᱟᱦᱮᱱᱟ᱾ ᱠᱟᱛᱷᱟ ᱫᱚ ᱟᱨ ᱚᱸᱰᱮ ᱜᱮ ᱦᱤᱡᱩᱜ ᱠᱟᱱᱟ, ᱢᱤᱥᱚᱱ ᱚᱞᱪᱤᱠᱤ, ᱡᱚᱥ ᱚᱞᱪᱤᱠᱤ ᱨᱮᱱᱟᱜ ᱯᱨᱳᱜᱨᱟᱢ ᱨᱮ ᱡᱟᱦᱟᱸᱭ ᱪᱟᱞᱟᱣ ᱫᱟᱭ, ᱩᱱᱤ ᱦᱚᱲ ᱵᱷᱟᱥᱟ ᱨᱮ, ᱪᱮᱫ ᱤᱧ ᱞᱟᱹᱭᱟ, ᱜᱮᱭᱟᱱ ᱦᱚᱭᱛᱳ ᱵᱟᱹᱱᱩᱜᱼᱟ᱾ ᱱᱚᱝᱠᱟ ᱞᱮᱠᱷᱟᱱ ᱪᱤᱠᱟᱹᱛᱮ ᱦᱩᱭᱩᱜᱼᱟ? ᱡᱟᱦᱟᱸ ᱠᱟᱛᱷᱟ ᱠᱟᱱᱟ, ᱚᱸᱰᱮ ᱡᱮ ᱞᱟᱹᱭ ᱦᱩᱭᱱᱟ, ᱚᱸᱰᱮ ᱜᱮ ᱢᱮᱱᱟᱜᱼᱟ ᱥᱟᱹᱜᱟᱹᱭ ᱨᱮ ᱟᱹᱞᱤᱧ ᱟᱹᱵᱤᱱ ᱥᱟᱶ ᱛᱮᱜᱮ᱾ ᱵᱤᱴᱤ, ᱪᱤᱞᱤ ᱧᱩᱛᱩᱢ ᱟᱢᱟᱜ? ᱫᱚᱥᱟᱨ ᱠᱩᱲᱤ ᱜᱤᱫᱟᱹᱨ, ᱪᱤᱞᱤ ᱧᱩᱛᱩᱢ ᱟᱵᱮᱱᱟᱜ? ᱛᱮᱥᱟᱨ ᱠᱩᱲᱤ ᱜᱤᱫᱟᱹᱨ, ᱪᱤᱞᱤ ᱧᱩᱛᱩᱢ ᱟᱵᱮᱱᱟᱜ? 4 ᱱᱟᱢᱵᱟᱨ ᱨᱮᱫᱚ ᱠᱚᱲᱟ ᱜᱤᱫᱟᱹᱨ ᱛᱟᱦᱮᱸ ᱠᱟᱱᱟᱭ, ᱩᱱᱤ ᱦᱚᱸᱭ ᱠᱩᱞᱤ ᱠᱮᱫᱮᱭᱟ, ᱪᱤᱞᱤ ᱧᱩᱛᱩᱢ ᱟᱵᱮᱱᱟᱜ? ᱛᱚ ᱱᱚᱜᱼᱚ ᱱᱚᱣᱟ ᱪᱤᱞᱤ ᱫᱚ ᱪᱮᱫᱟᱜ ᱵᱮᱣᱦᱟᱨᱚᱜᱼᱟ? ᱪᱮᱫ ᱧᱩᱛᱩᱢ ᱟᱢᱟᱜ, ᱥᱮ ᱟᱢᱟᱜ ᱧᱩᱛᱩᱢ ᱫᱚ ᱪᱮᱫ, ᱟᱢᱟᱜ ᱧᱩᱛᱩᱢ ᱪᱮᱫ ᱠᱟᱱᱟ, ᱱᱚᱝᱠᱟ ᱦᱩᱭᱩᱜᱼᱟ᱾ ᱪᱮᱫ, ᱪᱤᱞᱤ ᱫᱚ ᱪᱤᱠᱟᱹᱛᱮ ᱦᱤᱡᱩᱜᱼᱟ? ᱱᱚᱣᱟ ᱪᱤᱞᱤ ᱧᱩᱛᱩᱢ ᱟᱢᱟᱜ, ᱪᱤᱞᱤ ᱧᱩᱛᱩᱢ ᱟᱵᱮᱱᱟᱜ, ᱪᱤᱞᱤ ᱧᱩᱛᱩᱢ, ᱚᱱᱟ ᱧᱩᱛᱩᱢ ᱪᱤᱞᱤ ᱠᱟᱱᱟᱭ, ᱢᱟᱱᱮ ᱚᱱᱟ ᱧᱩᱛᱩᱢ ᱦᱚᱸ ᱡᱟᱦᱟᱸ ᱫᱚ ᱱᱟᱣᱩᱱ ᱵᱚᱱ ᱢᱮᱛᱟᱜ ᱠᱟᱱᱟ, ᱥᱚᱝᱜᱟ ᱠᱚ ᱢᱮᱛᱟᱜ ᱠᱟᱱᱟ, ᱧᱩᱛᱩᱢ, ᱦᱮᱸ ᱥᱮ? ᱚᱱᱟ ᱧᱩᱛᱩᱢ ᱫᱚ ᱢᱟᱹᱱᱢᱤ ᱨᱩᱯ ᱨᱮ, ᱢᱮᱱᱫᱚ ᱡᱤᱣᱤᱭᱟᱱ ᱨᱩᱯ ᱨᱮ ᱵᱮᱣᱦᱟᱨ ᱮᱫᱟ ᱠᱚ᱾ ᱱᱚᱜᱼᱚ ᱱᱚᱝᱠᱟ ᱵᱷᱟᱥᱟ ᱵᱟᱹᱲᱤᱡ ᱟᱠᱟᱱᱟ ᱥᱮ ᱵᱟᱹᱲᱤᱡ ᱜᱮᱵᱚᱱ ᱢᱮᱛᱟᱜ ᱠᱟᱱᱟ᱾ ᱛᱚ ᱱᱚᱣᱟ ᱠᱚ ᱵᱟᱝ ᱴᱷᱤᱠ ᱠᱟᱛᱮ ᱜᱮ ᱡᱚᱥ ᱚᱞᱪᱤᱠᱤ, ᱢᱤᱥᱚᱱ ᱚᱞᱪᱤᱠᱤ, ᱦᱮᱸ, ᱢᱤᱥᱚᱱ ᱚᱞᱪᱤᱠᱤ ᱫᱚ ᱯᱩᱨᱟᱹᱜᱼᱟ, ᱯᱩᱨᱟᱹᱣ ᱦᱚᱪᱚᱱ᱾ ᱛᱚ ᱱᱚᱣᱟ ᱠᱚᱫᱚ ᱚᱱᱠᱟ ᱜᱮ ᱛᱟᱦᱮᱱᱟ, ᱦᱮᱸ ᱥᱮ? ᱛᱚ ᱱᱚᱣᱟ ᱠᱚ ᱱᱚᱝᱠᱟ ᱛᱟᱦᱮᱸ ᱠᱟᱛᱮ ᱢᱤᱥᱚᱱ ᱠᱤ ᱯᱩᱨᱟᱹᱜ ᱠᱟᱱᱟ? ᱥᱟᱱᱛᱟᱞᱤ ᱯᱟᱹᱨᱥᱤ ᱨᱮᱱᱟᱜ ᱡᱚᱥ ᱠᱤ ᱯᱩᱨᱟᱹᱜ ᱠᱟᱱᱟ, ᱥᱮ ᱚᱱᱟ ᱫᱚ ᱞᱟᱛᱟᱨ ᱥᱮᱫ ᱟᱬᱜᱚᱱ ᱠᱟᱱᱟ? ᱱᱚᱣᱟ ᱫᱚ ᱟᱯᱮ ᱜᱮ ᱵᱤᱪᱟᱹᱨ ᱛᱟᱵᱚᱱ ᱯᱮ ᱢᱟ᱾ ᱢᱟ ᱮᱱᱠᱷᱟᱱ ᱡᱚᱦᱟᱨ᱾